ᱦᱟᱭ ᱜᱟᱛᱮ ᱠᱚ, ᱡᱚᱦᱟᱨ ᱜᱮ᱾ ᱤᱧ ᱜᱮ ᱯᱟᱨᱣᱤᱱ ᱥᱚᱨᱮᱱ, ᱤᱧᱟᱹᱜ ᱩᱭᱦᱟᱹᱨ ᱢᱚᱱᱮ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚ ᱠᱤᱥᱟᱹᱧ ᱞᱟᱹᱭ ᱟᱵᱚᱱᱟ, ᱛᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱠᱟᱜ ᱞᱮᱜᱮ᱾ ᱜᱟᱛᱮ ᱠᱚ, ᱤᱧ ᱫᱚ ᱥᱟᱦᱮᱵᱽᱜᱚᱸᱡᱽ ᱡᱮᱞᱟ ᱨᱮᱱᱟᱜ ᱢᱟᱱᱰᱨᱳ ᱯᱨᱚᱠᱷᱚᱸᱰ ᱨᱮᱱ ᱠᱟᱹᱱᱟᱹᱧ, ᱟᱨ ᱢᱤᱫᱴᱮᱱ ᱤᱧ ᱠᱩᱢᱟᱹᱝ ᱫᱚ ᱯᱟᱛᱱᱟ ᱯᱨᱚᱠᱷᱚᱸᱰ ᱨᱮᱱ ᱠᱟᱱᱟᱭ, ᱱᱚᱣᱟ ᱦᱚᱸ ᱥᱟᱦᱮᱵᱽᱜᱚᱸᱡᱽ ᱡᱮᱞᱟ ᱨᱮᱜᱮ ᱢᱮᱱᱟᱜᱼᱟ᱾ ᱟᱫᱚ ᱜᱟᱛᱮ ᱠᱚ, ᱞᱟᱦᱟ ᱞᱟᱦᱟ ᱯᱮᱲᱟ ᱦᱚᱲᱚᱜ ᱤᱧ ᱥᱮᱱ ᱞᱮᱱᱟ᱾ ᱟᱫᱚ ᱤᱧ ᱠᱩᱢᱟᱹᱝ ᱤᱧ ᱢᱮᱛᱟᱣ ᱫᱮᱭᱟ, "ᱦᱮᱸᱫᱟ ᱦᱳ, ᱫᱮᱱ ᱥᱮ ᱰᱟᱵᱷᱟ ᱤᱢᱟᱹᱧ ᱛᱟᱞᱟᱝ ᱢᱮ᱾" ᱟᱫᱚ ᱩᱱᱤ ᱫᱚᱭ ᱚᱱᱠᱟ ᱫᱤᱧᱟ, "ᱦᱟᱯᱮ ᱢᱤᱫ ᱜᱷᱟᱹᱲᱤ ᱛᱟᱦᱮᱸ ᱦᱟᱛᱟᱲᱚᱜ ᱢᱮ᱾" ᱟᱨᱮ ᱥᱮᱱ ᱱᱟ, ᱟᱨ ᱢᱤᱫᱴᱮᱱ ᱚᱱᱟ ᱥᱟᱥᱟᱝ ᱜᱮ ᱵᱤᱞᱤ ᱞᱟᱹᱴᱩ ᱧᱚᱜ ᱚᱱᱟ ᱰᱟᱵᱷᱟ ᱞᱮᱢᱵᱳ, ᱦᱳᱭ, ᱚᱱᱟᱭ ᱜᱚᱫ ᱟᱹᱜᱩ ᱠᱟᱛᱮ ᱮᱢᱟᱣᱫᱤᱧᱟ, ᱚᱱᱠᱟ, "ᱦᱚᱸᱜᱼᱚᱭ ᱦᱳ, ᱛᱚᱵᱮ ᱡᱚᱢ ᱢᱮ᱾" ᱟᱫᱚᱧ ᱚᱱᱠᱟ ᱟᱫᱮᱭᱟ, "ᱦᱟᱹᱨ, ᱱᱚᱣᱟ ᱫᱚ ᱵᱟᱝ, ᱤᱧ ᱫᱚ ᱢᱟᱜᱽ ᱞᱟᱹᱜᱤᱫ ᱤᱧ ᱚᱱᱟ ᱰᱟᱵᱷᱟ᱾" ᱟᱫᱚᱭ ᱠᱟᱫᱮᱭᱟ, "ᱟᱞᱮ ᱫᱚ ᱦᱳ ᱱᱚᱣᱟ ᱜᱮ ᱰᱟᱵᱷᱟ ᱫᱚᱞᱮ ᱢᱮᱛᱟᱣᱟᱜᱼᱟ, ᱟᱨ ᱚᱠᱟ ᱢᱟᱜᱽ ᱞᱟᱹᱜᱤᱫ ᱚᱱᱟ ᱫᱚ ᱠᱟᱹᱭᱫᱟᱹ ᱞᱮ ᱢᱮᱛᱟᱣᱟᱜᱼᱟ᱾" ᱟᱫᱚ ᱮᱠᱫᱚᱢ ᱟᱹᱰᱤ ᱞᱤᱧ ᱞᱟᱸᱫᱟ ᱵᱟᱲᱟ ᱠᱮᱫᱟ᱾ ᱟᱫᱚᱧ ᱠᱮᱫᱟ, "ᱳ ᱞᱮᱠᱟ, ᱱᱚᱛᱮ ᱫᱚ ᱠᱟᱹᱭᱫᱟᱹ ᱠᱚ ᱢᱮᱛᱟᱜᱼᱟ, ᱟᱞᱮ ᱫᱚ ᱰᱟᱵᱷᱟ᱾" ᱟᱫᱚ ᱜᱟᱛᱮ ᱠᱚ, ᱚᱱᱮ ᱚᱱᱠᱟ ᱜᱮ ᱵᱷᱤᱱᱟᱹ ᱵᱷᱤᱱᱤᱜ ᱛᱟᱵᱚᱱ ᱜᱮᱭᱟ ᱨᱚᱲ ᱞᱟᱸᱫᱟ᱾ ᱟᱫᱚ ᱪᱮᱫ ᱚᱱᱟ ᱤᱭᱟᱹᱛᱮ ᱚᱞ ᱪᱤᱠᱤ ᱵᱚᱞᱮᱧ ᱵᱤᱨᱩᱫᱟ ᱥᱮ ᱡᱟᱦᱟᱸᱭᱮ ᱵᱤᱨᱩᱫᱟ? ᱟᱨ ᱜᱟᱛᱮ ᱠᱚ, ᱢᱤᱫᱴᱮᱱ ᱜᱷᱚᱴᱱᱟ ᱫᱚ ᱱᱚᱝᱠᱟ ᱦᱩᱭᱱᱟ ᱡᱮ ᱢᱤᱫᱴᱮᱱ ᱜᱟᱛᱮ ᱠᱚᱲᱟ ᱯᱟᱹᱠᱩᱲ ᱥᱮᱫ ᱨᱮᱱ ᱢᱮᱱᱟᱭ ᱛᱤᱧᱟᱹ, ᱢᱤᱫᱴᱮᱱ ᱫᱩᱢᱠᱟ ᱥᱮᱫ ᱨᱮᱱ, ᱢᱤᱫᱴᱮᱱ ᱜᱳᱰᱰᱟ ᱥᱮᱫ ᱨᱮᱱ᱾ ᱟᱫᱚ ᱢᱤᱫᱴᱮᱱ ᱜᱟᱛᱮ ᱠᱚᱲᱟ ᱨᱮᱱ ᱜᱟᱛᱮ ᱠᱩᱲᱤ ᱯᱟᱹᱠᱩᱲ ᱥᱮᱫ ᱨᱮᱱ ᱜᱮ ᱛᱟᱦᱮᱸ ᱠᱟᱱᱟ᱾ ᱟᱫᱚ ᱜᱳᱰᱰᱟ ᱨᱮᱱ ᱜᱟᱛᱮ ᱠᱚᱲᱟ, ᱤᱧ ᱟᱨ ᱩᱱᱤ ᱯᱟᱹᱠᱩᱲ ᱥᱮᱫ ᱨᱮᱱ ᱠᱩᱲᱤ ᱞᱩᱰᱩ ᱞᱮ ᱜᱟᱛᱮᱜ ᱠᱟᱱ ᱛᱟᱦᱮᱱᱟ ᱢᱤᱫᱴᱮᱱ ᱨᱩᱢ ᱨᱮ᱾ ᱟᱫᱚ ᱜᱟᱛᱮ ᱠᱚ, ᱞᱩᱰᱩ ᱜᱷᱟᱱᱮ ᱜᱷᱟᱱᱮ ᱞᱤᱧ ᱦᱟᱨᱟᱣ ᱫᱮ ᱠᱟᱱᱟ, ᱟᱨ ᱜᱷᱟᱱᱮ ᱦᱟᱨᱟᱣ ᱯᱤᱪᱷᱮ ᱢᱮᱱᱫᱟ, "ᱰᱮᱲᱮᱧ ᱠᱟᱱᱟ ᱠᱤᱱ, ᱰᱮᱲᱮᱧ ᱠᱟᱱᱟ ᱠᱤᱱ᱾" ᱟᱨᱦᱚᱸᱭ ᱛᱷᱤᱨᱮᱱ ᱜᱮ, ᱟᱨᱦᱚᱸ ᱞᱩᱰᱩ ᱞᱮ ᱜᱟᱛᱮᱭᱮᱱ ᱜᱮ, ᱟᱨᱦᱚᱸ ᱞᱤᱧ ᱦᱟᱨᱟᱣ ᱠᱮᱫᱮ ᱜᱮ, ᱟᱨᱦᱚᱸᱭ ᱢᱮᱱᱫᱟ, "ᱰᱮᱲᱮᱧ ᱠᱟᱱᱟ ᱠᱤᱱ, ᱰᱮᱲᱮᱧ ᱠᱟᱱᱟ ᱠᱤᱱ᱾" ᱟᱹᱞᱤᱧ ᱫᱚᱞᱤᱧ ᱠᱚᱭᱚᱜ ᱡᱚᱱᱟᱜ ᱠᱟᱱᱟ, ᱟᱨᱞᱤᱧ ᱠᱮᱫᱟ, "ᱦᱮᱸᱫᱟ, ᱪᱤᱠᱟ ᱞᱟᱹᱜᱤᱫ ᱱᱚᱝᱠᱟ ᱫᱚᱭ ᱢᱮᱛᱟᱣᱟᱞᱟᱝ ᱠᱟᱱᱟᱭᱟ?" ᱟᱫᱚ ᱤᱧ ᱫᱚᱧ ᱠᱩᱞᱤ ᱠᱮᱫᱮᱭᱟ, "ᱦᱟᱹᱨ, ᱟᱢ ᱫᱚᱞᱤᱧ ᱦᱟᱨᱟᱣᱮᱫ ᱢᱮᱭᱟ ᱟᱨ ᱱᱚᱝᱠᱟᱢ ᱢᱮᱛᱟᱣᱟᱞᱤᱧ ᱠᱟᱱᱟ?" ᱟᱫᱚ ᱠᱚ, "ᱵᱟᱝ, ᱪᱮᱫ ᱵᱮᱱ ᱵᱩᱡᱷᱟᱹᱣ ᱫᱟ? ᱤᱧ ᱫᱚᱧ ᱢᱮᱛᱟᱣᱟᱵᱮᱱ ᱠᱟᱱᱟ ᱰᱮᱲ, ᱟᱞᱮ ᱥᱮᱫ ᱫᱚ ᱰᱮᱲ ᱜᱮᱞᱮ ᱨᱚᱲᱟ ᱡᱟᱦᱟᱸᱭ ᱦᱟᱨᱟᱣ ᱞᱮᱱ ᱠᱷᱟᱡ ᱫᱚ᱾ ᱰᱚ ᱮᱠᱟᱨ ᱰᱮ, ᱟᱲᱦᱟᱹ, ᱰᱮᱲ, ᱚᱱᱟ᱾" ᱟᱫᱚ ᱛᱟᱭᱚᱢ ᱛᱮᱞᱤᱧ ᱵᱩᱡᱽ ᱠᱮᱫᱟ, ᱟᱫᱚ ᱠᱟᱡᱟᱠ ᱞᱮ ᱞᱟᱸᱫᱟᱭᱮᱫᱟ ᱛᱟᱭᱚᱢ ᱛᱮᱫᱚ᱾ ᱛᱚ ᱜᱟᱛᱮ ᱠᱚ, ᱚᱱᱠᱟ ᱜᱮ ᱵᱷᱤᱱᱟᱹ ᱵᱷᱤᱱᱤ ᱦᱩᱭᱩᱜ ᱜᱮᱭᱟ ᱠᱟᱛᱷᱟ ᱨᱮ᱾ ᱟᱨᱦᱚᱸ ᱜᱟᱛᱮ ᱠᱚ, ᱢᱤᱫᱴᱮᱱ ᱜᱷᱚᱴᱱᱟ ᱱᱚᱝᱠᱟ ᱦᱩᱭᱱᱟ ᱡᱮ ᱢᱤᱫᱴᱮᱱ ᱜᱟᱛᱮ ᱠᱚᱲᱟ ᱛᱟᱹᱞᱤᱧ ᱵᱚᱞ ᱜᱟᱛᱮᱜ ᱧᱮᱞ ᱞᱤᱧ ᱥᱮᱱ ᱠᱟᱱ ᱛᱟᱦᱮᱱᱟ ᱢᱤᱫᱴᱮᱱ ᱜᱷᱩᱴᱩ ᱛᱮ, ᱢᱚᱭᱫᱟᱱ ᱛᱮ᱾ ᱟᱫᱚ ᱟᱹᱰᱤ ᱰᱷᱮᱨ ᱦᱚᱲ ᱠᱚ ᱡᱟᱨᱣᱟ ᱟᱠᱟᱱ ᱛᱟᱦᱮᱱᱟ ᱵᱚᱞ ᱜᱟᱛᱮᱜ ᱧᱮᱞ ᱞᱟᱹᱜᱤᱫ᱾ ᱟᱫᱚ ᱢᱤᱫᱴᱮᱱ ᱵᱚᱞ ᱜᱟᱛᱮᱜ ᱠᱚᱲᱟ ᱜᱳᱞᱠᱷᱤ ᱥᱩᱨ ᱠᱷᱚᱡ, ᱟᱹᱰᱤ ᱥᱩᱨ ᱠᱷᱚᱡ ᱠᱷᱩᱵ ᱮᱴᱟᱜ ᱮ ᱛᱷᱤᱭᱟᱹ ᱠᱮᱫᱟ, ᱮᱠᱫᱚᱢ ᱫᱤᱲᱤᱢ ᱢᱟᱛᱟᱣ ᱛᱮ ᱵᱟᱭ ᱜᱳᱞ ᱞᱮᱫᱟ᱾ ᱪᱮᱫ ᱧᱮᱧᱮᱞ ᱦᱚᱲ ᱡᱚᱛᱚ ᱦᱚᱲ ᱠᱚ ᱚᱱᱠᱟ ᱠᱮᱫᱟ, ᱦᱟᱹᱣ! ᱟᱫᱚ ᱚᱱᱟ ᱨᱚᱲ ᱟᱸᱡᱚᱢ ᱛᱮ ᱢᱤᱫᱴᱮᱱ ᱦᱟᱲᱟᱢ ᱦᱚᱲ ᱫᱚᱭ ᱢᱮᱱ ᱠᱮᱫᱟ, "ᱦᱮᱸᱫᱟᱭᱟ, ᱦᱮᱸᱫᱟᱭᱟ, ᱱᱩᱭ ᱫᱚ ᱟᱹᱰᱤ ᱰᱷᱮᱨ ᱦᱚᱲ ᱨᱮᱱ ᱡᱟᱶᱟᱭ ᱠᱚᱲᱟᱭ ᱦᱩᱭ ᱜᱚᱫ ᱞᱮᱱᱟ ᱢᱤᱫ ᱫᱤᱱ ᱨᱮᱜᱮ, ᱟᱹᱰᱤ ᱰᱷᱮᱨ ᱦᱚᱲ ᱛᱮᱠᱚ ᱦᱟᱹᱣ ᱢᱟᱛᱟᱣ ᱫᱮ᱾" ᱟᱫᱚ ᱟᱹᱞᱤᱧ ᱫᱚ ᱩᱱᱤᱭᱟᱜ ᱨᱚᱲ ᱟᱸᱡᱚᱢ ᱛᱮ ᱟᱨ ᱞᱤᱧ ᱞᱟᱸᱫᱟ ᱠᱮᱫᱟ᱾ ᱛᱚ ᱜᱟᱛᱮ ᱠᱚ, ᱚᱱᱠᱟ ᱜᱮ ᱠᱩᱪ ᱥᱚᱵᱫ ᱢᱮᱱᱟᱜᱼᱟ ᱟᱵᱚ ᱦᱚᱲ ᱦᱚᱯᱚᱱᱟᱜ ᱨᱚᱲ ᱞᱟᱸᱫᱟ ᱨᱮᱦᱚᱸ᱾ ᱟᱫᱚ ᱚᱱᱟ ᱤᱭᱟᱹᱛᱮ ᱟᱵᱚᱣᱟᱜ ᱚᱞ ᱪᱤᱠᱤ ᱵᱤᱨᱳᱫᱷ ᱫᱚ ᱵᱟᱝ ᱡᱟᱹᱨᱩᱲ ᱠᱟᱱᱟ, ᱱᱚᱣᱟ ᱫᱚ ᱢᱟᱱᱚᱛ ᱡᱟᱹᱨᱩᱲ ᱠᱟᱱᱟ ᱟᱨ ᱡᱚᱛᱚ ᱦᱚᱲ ᱪᱮᱫ ᱞᱟᱹᱜᱤᱫ ᱵᱚᱱ ᱠᱩᱨᱩᱢᱩᱴᱩᱭᱟ᱾ ᱢᱟ ᱤᱱᱟᱹ ᱢᱮᱱ ᱠᱟᱛᱮ ᱜᱮ ᱡᱚᱦᱟᱨ᱾